ᱵᱟᱝ, ᱠᱟᱹᱢᱤ ᱫᱚ ᱠᱚ ᱠᱟᱹᱢᱤ ᱠᱟᱜ ᱞᱮ᱾ ᱮᱢᱟᱭ ᱠᱟᱱᱟᱞᱮ ᱠᱷᱟᱱᱛᱟ, ᱱᱚᱜᱼᱚᱭ ᱱᱟᱯᱟᱭ ᱜᱮ ᱥᱤᱞᱟᱹᱭ, ᱟᱨᱦᱚᱸ ᱞᱮ ᱮᱢᱟᱭᱟ᱾ ᱞᱚᱦᱚᱫ ᱞᱮᱱᱠᱷᱟᱱ ᱥᱚᱵᱚᱫ ᱦᱚᱸ ᱵᱟᱢ ᱫᱟᱲᱮᱭᱟᱜᱼᱟ ᱜᱚ ᱱᱚᱣᱟ ᱛᱮᱫᱚ᱾ ᱥᱟᱱᱟᱢ ᱠᱚ ᱡᱚᱦᱟᱨ ᱜᱮ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱱᱚᱜᱼᱚᱭ ᱱᱟᱦᱟᱜ ᱠᱟᱱᱛᱷᱟ ᱦᱟᱸᱜ ᱞᱤᱧ ᱥᱤᱞᱟᱹᱭ ᱟᱠᱟᱫᱼᱟ, ᱟᱨ ᱱᱚᱣᱟ ᱠᱚ ᱱᱟᱦᱟᱜ ᱤᱧ ᱤᱫᱤ ᱦᱚᱴᱚ ᱟᱠᱚ ᱠᱟᱱᱟ᱾ ᱟᱨ ᱱᱤᱛᱚᱜ ᱱᱟᱦᱟᱜ ᱜᱟᱹᱰᱤ ᱨᱤᱧ ᱞᱟᱫᱮ ᱞᱟᱹᱜᱤᱫᱚᱜ, ᱜᱟᱹᱰᱤ ᱨᱮ ᱞᱟᱫᱮ ᱠᱟᱛᱮ ᱱᱟᱦᱟᱜ ᱤᱧ ᱤᱫᱤ ᱥᱮᱴᱮᱨ ᱦᱚᱴᱚ ᱟᱠᱚᱣᱟ᱾ ᱛᱟᱨᱯᱚᱨᱮ ᱱᱟᱦᱟᱜ ᱵᱚᱱ ᱧᱮᱞᱟ ᱦᱟᱱᱛᱮ ᱱᱟᱦᱟᱜ ᱚᱠᱟ ᱠᱚᱨᱮ ᱱᱟᱦᱟᱜ ᱤᱧ ᱮᱢᱟ ᱟᱠᱚᱣᱟ, ᱚᱱᱟ ᱠᱚᱨᱮ ᱱᱟᱦᱟᱜ ᱟᱨᱦᱚᱸᱧ ᱧᱮᱞ ᱦᱚᱪᱚ ᱯᱮᱭᱟ᱾ ᱫᱮ ᱛᱚᱵᱮ ᱞᱟᱫᱮ ᱞᱟᱹᱜᱤᱫ᱾ ᱚᱠᱟ? ᱚᱱᱟ ᱱᱟᱯᱟᱭ ᱜᱮ ᱡᱚᱛᱚ ᱦᱚᱲ ᱧᱮᱞ ᱠᱮᱫᱟ᱾ ᱱᱚᱜᱼᱚᱭ ᱱᱟᱦᱟᱜ ᱱᱤᱛᱚᱜ ᱫᱚ ᱵᱷᱩᱲᱟᱹᱰᱤᱧ ᱥᱮᱴᱮᱨ ᱟᱠᱟᱱᱟ ᱟᱨ ᱱᱚᱰᱮ ᱱᱟᱦᱟᱜ ᱠᱚ ᱮᱢᱚᱜ ᱠᱟᱱᱟ ᱞᱩᱜᱽᱲᱤ ᱱᱟᱦᱟᱜ ᱥᱤᱞᱟᱹᱭ ᱵᱟᱠᱷᱨᱟ ᱛᱮ᱾ ᱱᱩᱠᱩ ᱠᱚ ᱱᱚᱜᱼᱚᱭ ᱟᱹᱜᱩ ᱟᱠᱟᱫᱼᱟ ᱱᱟᱦᱟᱜ᱾ ᱱᱩᱠᱩ ᱠᱚ ᱱᱟᱦᱟᱜ ᱥᱤᱞᱟᱹᱭ ᱵᱟᱠᱷᱨᱟ ᱞᱩᱜᱽᱲᱤ ᱠᱚ ᱮᱢᱚᱜ ᱠᱟᱱᱟ᱾ ᱱᱩᱠᱩ ᱯᱮ ᱧᱮᱞᱮᱫ ᱠᱚᱣᱟ᱾ ᱱᱚᱜᱼᱚᱭ ᱱᱟᱦᱟᱜ ᱱᱤᱛᱚᱜ ᱫᱚ ᱞᱩᱜᱽᱲᱤ ᱠᱚᱠᱚ ᱮᱢᱟ ᱦᱟᱫᱤᱧᱟ᱾ ᱟᱫᱚ ᱱᱟᱦᱟᱜ ᱱᱚᱜᱼᱚᱭ ᱱᱚᱰᱮ ᱱᱟᱦᱟᱜ ᱜᱷᱮᱸᱴ ᱠᱟᱛᱮ ᱦᱟᱸᱜ ᱤᱧ ᱛᱚᱞ ᱠᱮᱫ ᱛᱟᱵᱚᱱᱟ ᱱᱚᱜᱼᱚᱭ ᱜᱟᱹᱰᱤ ᱨᱮ, ᱧᱮᱞᱮᱫᱼᱟ ᱯᱮ᱾ ᱟᱨᱦᱚᱸ ᱱᱟᱦᱟᱜ ᱦᱟᱱᱟ ᱢᱟᱲᱟᱝ ᱥᱮᱫ ᱱᱟᱦᱟᱜ ᱤᱧ ᱧᱮᱞ ᱦᱚᱪᱚ ᱯᱮᱭᱟ᱾ ᱱᱚᱜᱼᱚᱭ ᱱᱟᱦᱟᱜ ᱱᱚᱣᱟ ᱦᱚᱸ ᱵᱷᱩᱲᱟᱹᱲᱤ ᱠᱟᱱ ᱜᱮᱭᱟ, ᱵᱷᱩᱲᱟᱹᱲᱤ ᱵᱤᱨ ᱴᱚᱞᱟ ᱱᱚᱣᱟ ᱫᱚ ᱦᱟᱸᱜ ᱠᱚ ᱢᱮᱛᱟᱜᱼᱟ᱾ ᱟᱫᱚ ᱱᱟᱦᱟᱜ ᱱᱚᱜᱼᱚᱭ ᱱᱚᱰᱮ ᱦᱚᱸᱠᱚ ᱮᱢᱟᱦᱟᱹᱧ ᱠᱟᱱᱟ᱾ ᱱᱚᱜᱼᱚᱭ ᱱᱟᱦᱟᱜ ᱞᱩᱜᱽᱲᱤ ᱠᱚ ᱦᱟᱸᱜ ᱠᱚ ᱩᱰᱩᱠ ᱡᱟᱣᱨᱟ ᱟᱠᱟᱫᱤᱧᱟ ᱱᱚᱜᱼᱚᱭ ᱯᱤᱸᱰᱟᱹ ᱯᱤᱸᱰᱟᱹ ᱛᱮ, ᱧᱮᱞ ᱫᱟᱲᱮᱭᱟᱜ ᱠᱟᱱ ᱜᱮᱭᱟ ᱯᱮ᱾ ᱢᱟ, ᱪᱮᱫ ᱮᱢ ᱞᱟᱹᱭ ᱧᱚᱜ ᱟᱠᱚᱣᱟ? ᱞᱩᱜᱽᱲᱤ ᱞᱮ ᱮᱢᱟᱭ ᱠᱟᱱᱟ, ᱥᱤᱞᱟᱹᱭ ᱟᱹᱜᱩ ᱠᱟᱜ ᱛᱟᱞᱮ ᱢᱮ ᱵᱟᱹᱵᱩ, ᱟᱨ ᱟᱞᱚᱢ ᱟᱫ ᱛᱟᱞᱮᱭᱟ ᱞᱩᱜᱽᱲᱤ ᱠᱚ᱾ ᱮᱴᱟᱜ ᱜᱷᱮᱸᱴ ᱱᱟᱦᱟᱜ ᱱᱩᱭᱟᱜ ᱠᱟᱱᱟ᱾ ᱦᱳᱭ᱾ ᱢᱟ, ᱪᱮᱫ ᱠᱚ ᱟᱢ ᱦᱚᱸᱢ ᱞᱟᱹᱭ ᱧᱚᱜ ᱟᱠᱚ ᱠᱟᱱᱟ? ᱮᱢᱟᱭ ᱠᱟᱱᱟᱞᱮ ᱠᱷᱟᱱᱛᱟ, ᱱᱚᱜᱼᱚᱭ ᱱᱟᱯᱟᱭ ᱜᱮ ᱥᱤᱞᱟᱹᱭ, ᱟᱨᱦᱚᱸ ᱞᱮ ᱮᱢᱟᱭᱟ, ᱵᱮᱥ ᱜᱮ ᱥᱤᱞᱟᱹᱭ ᱟᱞᱮ ᱠᱟᱱᱟᱭ᱾ ᱟᱯᱮ ᱦᱚᱸ ᱮᱢᱟᱭ ᱯᱮ, ᱜᱟᱛᱮ ᱠᱚ, ᱞᱟᱹᱭ ᱟᱯᱮ ᱠᱟᱹᱱᱟᱹᱧ᱾ ᱱᱚᱜᱼᱚᱭ ᱱᱟᱦᱟᱜ ᱱᱚᱛᱮ ᱨᱮ ᱜᱟᱹᱰᱤ ᱫᱚᱧ ᱛᱤᱸᱜᱩ ᱟᱠᱟᱫᱼᱟ᱾ ᱱᱤᱛᱚᱜ ᱫᱚ ᱵᱟᱹᱨᱩ ᱜᱷᱩᱴᱩᱧ ᱦᱮᱡ ᱟᱠᱟᱱ ᱛᱟᱵᱚᱣᱟ᱾ ᱟᱫᱚ ᱱᱚᱰᱮ ᱦᱚᱸ ᱱᱟᱦᱟᱜ ᱠᱚ ᱮᱢᱟᱦᱟᱹᱧ ᱞᱟᱹᱜᱤᱫ ᱱᱟᱦᱟᱜ᱾ ᱱᱩᱭ ᱫᱚ ᱱᱟᱦᱟᱜ ᱡᱷᱤ ᱠᱟᱱᱟᱭ᱾ ᱦᱮᱸ᱾ ᱟᱨ ᱱᱩᱭ ᱱᱟᱦᱟᱜ ᱱᱚᱰᱮ ᱫᱚ ᱠᱩᱢᱟᱹᱝ᱾ ᱠᱩᱢᱟᱹᱝ ᱱᱟᱦᱟᱜ ᱱᱚᱜᱼᱚᱭ ᱜᱷᱮᱸᱴᱮ ᱥᱟᱵ ᱟᱠᱟᱫᱼᱟ᱾ ᱠᱩᱢᱟᱹᱝ ᱫᱚ᱾ ᱟᱨ ᱱᱚᱣᱟ ᱜᱮ ᱱᱟᱦᱟᱜ ᱮᱢᱟᱹᱧ ᱞᱟᱹᱜᱤᱫ ᱥᱤᱞᱟᱹᱭ ᱟᱹᱜᱩ ᱟᱠᱚᱣᱟᱹᱧ ᱱᱟᱦᱟᱜ᱾ ᱦᱮᱸ᱾ ᱟᱨ ᱱᱟᱦᱟᱜ ᱱᱩᱠᱩ ᱱᱚᱝᱠᱟᱛᱮ ᱦᱟᱸᱜ ᱢᱮᱱᱟᱜ ᱠᱚᱣᱟ, ᱫᱩᱲᱩᱵ ᱟᱠᱟᱱ ᱛᱟᱵᱚᱣᱟ ᱠᱚ᱾ ᱟᱨᱦᱚᱸ ᱢᱤᱫᱴᱮᱡ ᱜᱷᱮᱸᱴᱮ ᱥᱟᱵ ᱟᱠᱟᱫᱼᱟ᱾ ᱟᱨ ᱱᱟᱦᱟᱜ ᱱᱩᱜᱼᱩᱭ ᱱᱟᱦᱟᱜ ᱱᱚᱰᱮ ᱢᱤᱫᱴᱮᱡ ᱮᱢᱚᱜ ᱞᱟᱹᱜᱤᱫ ᱜᱟᱛᱮ ᱠᱚᱲᱟ ᱠᱟᱱᱟᱭ ᱱᱩᱭ ᱫᱚ᱾ ᱥᱤᱞᱟᱹᱭ ᱠᱟᱛᱮ ᱟᱹᱜᱩᱣᱟᱞᱮ ᱢᱮ᱾ ᱟᱹᱜᱩᱣᱟᱞᱮ ᱢᱮ᱾ ᱫᱤᱫᱤ, ᱟᱢ ᱦᱚᱸ ᱯᱮᱱᱴ ᱥᱟᱵ ᱢᱮᱥᱮ᱾ ᱥᱟᱵ, ᱥᱟᱵ, ᱥᱟᱵ᱾ ᱱᱩᱠᱤᱱ ᱱᱟᱦᱟᱜ ᱠᱤᱱ ᱮᱢᱚᱜ ᱠᱟᱱᱟ, ᱱᱩᱠᱤᱱᱟᱜ ᱱᱟᱦᱟᱜ ᱱᱚᱜᱼᱚ ᱱᱚᱣᱟ ᱡᱟᱦᱟᱸ ᱱᱟᱦᱟᱜ ᱜᱷᱮᱸᱴ ᱠᱟᱱᱟ ᱱᱟᱦᱟᱜ, ᱚᱱᱟ ᱯᱮ ᱧᱮᱞᱮᱫᱼᱟ, ᱱᱚᱣᱟ ᱫᱚ ᱱᱩᱠᱤᱱᱟᱜ ᱠᱟᱱᱟ᱾ ᱟᱨ ᱱᱩᱠᱤᱱ ᱱᱟᱦᱟᱜ ᱥᱤᱞᱟᱹᱭ ᱟᱹᱜᱩᱭᱟ ᱱᱟᱦᱟᱜ, ᱟᱨᱦᱚᱸ ᱥᱤᱞᱟᱹᱭ ᱚᱠᱟ ᱦᱤᱞᱳᱜ ᱱᱟᱦᱟᱜ ᱤᱧ ᱟᱹᱜᱩᱭᱟ, ᱤᱱᱟᱹ ᱦᱤᱞᱳᱜ ᱱᱟᱦᱟᱜ ᱟᱨᱦᱚᱸ ᱵᱚᱱ ᱧᱮᱞᱟ᱾ ᱦᱳᱭ᱾ ᱟᱫᱚ ᱯᱩᱱᱭᱟᱹ ᱮᱢᱟᱦᱟᱫᱤᱧ ᱛᱟᱦᱮᱱᱚᱜ, ᱟᱫᱚ ᱱᱟᱦᱟᱜ ᱱᱚᱜᱼᱚᱭ ᱨᱟᱲᱟ ᱠᱟᱛᱮ ᱱᱟᱦᱟᱜ ᱤᱧ ᱮᱢᱟ ᱟᱠᱟᱫᱮᱭᱟ᱾ ᱱᱚᱜᱼᱚᱭ ᱱᱟᱦᱟᱜ ᱤᱫᱤᱭᱮᱫᱼᱟ ᱟᱨ ᱯᱩᱭᱥᱟᱹ ᱠᱚ ᱮᱢᱟᱫᱤᱧ ᱛᱟᱦᱮᱱ, ᱟᱫᱚ ᱱᱚᱣᱟ ᱫᱚ ᱱᱟᱦᱟᱜ ᱤᱧ ᱨᱩᱣᱟᱹᱲᱟᱭ ᱠᱟᱱᱟ᱾ ᱚ, ᱟᱫᱚ ᱱᱤᱛᱚᱜ ᱱᱟᱦᱟᱜ ᱱᱚᱜᱼᱚᱭ ᱠᱟᱭᱨᱟ ᱠᱚᱪᱟᱧ ᱥᱮᱴᱮᱨ ᱟᱠᱟᱱᱟ᱾ ᱟᱫᱚ ᱱᱚᱰᱮ ᱱᱟᱦᱟᱜ ᱠᱚ ᱮᱢ ᱟᱠᱟᱫ ᱛᱟᱦᱮᱱᱚᱜ, ᱱᱚᱰᱮ ᱱᱟᱦᱟᱜ ᱤᱧ ᱮᱢᱟ ᱠᱚᱣᱟ᱾ ᱟᱨᱦᱚᱸ ᱱᱟᱦᱟᱜ ᱱᱚᱜᱼᱚᱭ ᱛᱮᱦᱮᱧ ᱠᱚ ᱟᱹᱜᱩ ᱟᱠᱟᱫᱼᱟ, ᱛᱮᱦᱮᱧ ᱱᱟᱦᱟᱜ ᱠᱚ ᱮᱢᱚᱜᱼᱟ᱾ କେ ଗାଛ ଦେଉଛୁ? ଏଇ ଆଗ, ସେଇଟା ଗୁଟେ କରିଦେବ। ହଁ। ଆର ଏଇ କାନ୍ଥଟାକେ ଏଇଟା ଦେଇଦେବ ୟାର ଉପରେ। ଏଇଟାରେ ଟିକେ ଲେଖିବୁ ଯେ। ଏଟା ଗୋଟେ ଉପରେ ଯେ ନାଇଁ? ହଇ, ଏଇଟା ଗୋଟେ ଉପରେ, ଏଇଟା ଗୋଟେ। ଏଇଟା ଯେ ଏଇ ଚାରିଟା ନୁଗାରେ ଦେବ। ᱱᱚᱰᱮ ᱱᱟᱦᱟᱜ ᱱᱚᱜᱼᱚᱭ ᱠᱚ ᱮᱢ ᱠᱮᱜᱼᱟ, ᱟᱨ ᱱᱟᱦᱟᱜ ᱚᱠᱟ ᱠᱟᱱᱛᱟ ᱠᱚ ᱱᱚᱰᱮ ᱱᱟᱦᱟᱜ ᱠᱚ ᱵᱟᱪᱷᱟᱣᱮᱜᱼᱟ᱾ ଏଇ କାନ୍ଥଟା ଆମର ଏଇଟା, ଏଇଟା। ᱱᱤᱛᱚᱜ ᱫᱚ ᱦᱚᱨᱤᱯᱩᱨᱤᱧ ᱦᱮᱡ ᱟᱠᱟᱱᱟ, ᱟᱨ ᱱᱚᱰᱮ ᱱᱟᱦᱟᱜ ᱥᱤᱞᱟᱹᱭ ᱠᱚ ᱮᱢ ᱞᱮᱫ ᱛᱟᱦᱮᱱᱚᱜ, ᱟᱫᱚ ᱚᱱᱟᱜᱮ ᱱᱟᱦᱟᱜ ᱱᱤᱛᱚᱜ ᱤᱧ ᱮᱢᱟ ᱟᱠᱚ ᱞᱟᱹᱜᱤᱫ᱾ ᱱᱚᱣᱟ᱾ ᱡᱟᱹᱯᱩᱫ ᱠᱮᱫ ᱫᱚ, ᱥᱟᱯᱷᱟ ᱵᱟᱹᱧ ᱥᱟᱯᱷᱟ ᱟᱠᱟᱫᱟ᱾ ᱤᱧ ᱦᱚᱴᱚᱜ ᱢᱟ ᱱᱟᱦᱟᱜ᱾ ᱟᱵᱤᱱᱟᱜ ᱫᱚ ᱚᱠᱟ? ᱱᱚᱣᱟ? ᱦᱳᱭ, ᱚᱱᱟ ᱯᱩᱸᱰᱟᱜ᱾ ᱤᱧ ᱢᱟ ᱱᱟᱦᱟᱜ ᱚᱱᱟᱜᱤᱧ ᱮᱢ ᱟᱠᱟᱫ ᱢᱮ, ᱟᱡ ᱜᱮ ᱚᱠᱟᱭ ᱮᱢ ᱟᱠᱟᱫᱼᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱱᱚᱜᱼᱚᱭ ᱱᱟᱦᱟᱜ ᱟᱨᱦᱚᱸ ᱱᱚᱰᱮᱧ ᱮᱢᱟ ᱠᱚ ᱠᱟᱱᱟ᱾ ᱦᱮᱸ, ᱢᱟ ᱵᱟᱹᱵᱩ᱾ ᱩᱱᱠᱩ ᱦᱚᱸ ᱛᱟᱨᱟ ᱦᱮᱱ ᱠᱚ᱾ ᱟᱸᱡᱚᱢ ᱢᱮ ᱥᱮ ᱵᱟᱝ? ᱚ ᱦᱚᱸ, ᱵᱟᱹᱧ ᱪᱤᱱᱦᱟᱹᱣ ᱞᱮᱫᱼᱟ᱾ ᱢᱮᱱ ᱚᱠᱟ ᱠᱟᱱ ᱛᱟᱢ? ᱦᱚᱨ ᱨᱮ ᱡᱟᱜ ᱢᱮ ᱨᱮ ᱛᱟᱢ, ᱡᱷᱟᱹᱞᱮ ᱨᱮ᱾ ᱟᱫᱚ ᱱᱚᱣᱟ ᱫᱚ ᱵᱟᱢ ᱵᱟᱸᱫᱮᱭᱮᱫ ᱠᱟᱱᱟ᱾ ᱛᱤᱱᱟᱹᱜ ᱠᱟᱛᱮ ᱱᱚᱣᱟ ᱫᱚ? ᱞᱚᱦᱚᱫ ᱞᱮᱱᱠᱷᱟᱱ ᱥᱚᱵᱚᱫ ᱦᱚᱸ ᱵᱟᱢ ᱫᱟᱲᱮᱭᱟᱜᱼᱟ ᱜᱚ ᱱᱚᱣᱟ ᱛᱮᱫᱚ᱾ ᱫᱟᱲᱮᱭᱟᱜ ᱜᱮᱭᱟ ᱵᱚᱱ᱾ ᱫᱟᱲᱮ ᱦᱚᱲ ᱫᱚ, ᱫᱟᱲᱮ ᱦᱚᱲ ᱱᱤᱛᱚᱜ ᱨᱮᱜᱮ ᱱᱩᱱᱟᱹᱜ ᱦᱟᱢᱟᱞ᱾ ᱵᱟᱹᱦᱩ ᱠᱚ ᱦᱟᱸᱜ ᱛᱟᱜᱲᱟ ᱛᱟᱜᱲᱟ ᱠᱚ ᱫᱟᱲᱮᱭᱟᱜ ᱜᱮᱭᱟ᱾ ᱵᱟᱹᱦᱩ ᱠᱚᱫᱚ ᱠᱚ ᱫᱟᱲᱮᱭᱟᱜ ᱜᱮᱭᱟ᱾ ᱫᱮ, ᱱᱩᱭ ᱮᱢᱚᱜ ᱠᱷᱟᱱ ᱫᱚ ᱦᱩᱭᱩᱜᱼᱟ ᱯᱟᱞᱮ ᱛᱤᱱᱟᱹᱜ ᱜᱟᱱ᱾ ᱫᱟᱲᱮᱭᱟᱜ ᱠᱷᱟᱱ ᱫᱚ ᱦᱳᱭ ᱠᱟᱛᱷᱟ, ᱵᱟᱭ ᱫᱟᱲᱮᱭᱟᱜ ᱠᱷᱟᱱ ᱫᱚ ᱴᱟᱹᱥᱤ ᱛᱟᱦᱮᱱ ᱯᱮ᱾ ᱦᱚᱸ᱾ ᱟᱨ ᱱᱤᱭᱟᱹ ᱠᱚ ᱦᱩᱭᱩᱜᱼᱟ ᱥᱮ ᱵᱟᱝ? ᱚᱠᱟᱧ ᱪᱮᱛᱟᱱᱟ? ᱱᱚᱣᱟ? ᱱᱚᱜᱼᱚ ᱱᱚᱣᱟ, ᱦᱳᱭ᱾ ᱟᱨ ᱱᱚᱜᱼᱚ ᱱᱚᱣᱟ ᱠᱚᱫᱚ ᱫᱚᱢᱮ ᱟᱞᱚᱢ ᱫᱟᱹᱨᱭᱟᱹᱭᱟ᱾ ᱪᱮᱛᱟᱱ ᱧᱚᱜ, ᱪᱮᱛᱟᱱ ᱧᱚᱜ᱾ ᱪᱮᱛᱟᱱ ᱧᱚᱜ ᱢᱮ, ᱦᱳᱭ᱾ ᱱᱤᱭᱟᱹ ᱠᱚᱛᱮ ᱦᱩᱭ ᱦᱚᱪᱚᱭ ᱢᱮ᱾ ᱟᱨ ᱛᱤᱥ ᱛᱮᱢ ᱟᱹᱜᱩᱣᱟᱹᱧᱟ? ᱦᱮᱸ, ᱫᱟᱨᱟᱭ ᱢᱚᱝᱜᱚᱞ ᱵᱟᱨ ᱫᱚ ᱵᱟᱝᱟ, ᱟᱨ ᱫᱟᱨᱟᱭᱟᱜ ᱨᱮ᱾ ᱦᱳᱭ, ᱴᱷᱤᱠ ᱜᱮᱭᱟ᱾ ᱛᱟᱦᱮᱱ ᱜᱮᱭᱟᱢ ᱱᱟᱦᱟᱜ ᱯᱟᱞᱮ, ᱢᱟᱛᱠᱚᱢ ᱠᱚᱢᱟ ᱪᱟᱵᱟ ᱤᱫᱤᱭᱮᱱᱟ᱾ ᱛᱟᱦᱮᱱ ᱜᱮ᱾ ᱟᱨ ᱚᱲᱟᱜ ᱠᱚᱨᱮ ᱜᱮᱵᱚ ᱛᱟᱦᱮᱱ ᱠᱟᱱ ᱫᱚ, ᱚᱠᱟ ᱱᱟᱦᱟᱜ ᱵᱚ ᱪᱟᱞᱟᱜ ᱠᱟᱱᱟ᱾ ᱟᱨ ᱟᱞᱚᱢ ᱟᱫ ᱛᱤᱧᱟ᱾ ᱵᱟᱝᱟ᱾ ᱚᱠᱟ ᱪᱮᱛᱟᱱ ᱱᱚᱣᱟ ᱜᱮ ᱱᱟᱦᱟᱜ? ᱛᱤᱱᱟᱹᱜ ᱠᱟᱛᱮ 120 ᱫᱚ? ᱦᱳᱭ᱾ 10 ᱴᱟᱠᱟ᱾ ᱦᱳᱭ᱾ ᱤᱫᱤ ᱨᱩᱣᱟᱹᱲ ᱜᱮ ᱵᱤᱱ ᱡᱩ᱾ ᱵᱟᱝ, ᱠᱟᱹᱢᱤ ᱫᱚ ᱠᱚ ᱠᱟᱹᱢᱤ ᱠᱟᱜ ᱞᱮ, ᱯᱩᱭᱥᱟᱹ ᱜᱮ ᱵᱟᱞᱮ ᱧᱟᱢ᱾ ᱵᱟᱞᱮ ᱠᱟᱹᱢᱤ ᱠᱟᱜᱼᱟ, ᱯᱩᱭᱥᱟᱹ ᱱᱤᱛᱚᱜ ᱧᱟᱢ ᱠᱟᱜ ᱞᱮ᱾ ᱢᱟᱲᱟᱝ ᱨᱮᱭᱟᱜ ᱠᱚ ᱫᱚ, ᱤᱱᱟᱹ ᱥᱚᱢᱚᱭ ᱢᱟ ᱱᱟᱯᱟᱢ ᱠᱟᱜ ᱞᱮ, ᱱᱟᱯᱟᱢ ᱧᱟᱢ ᱫᱚ᱾ ᱟᱨ ᱪᱮᱫ, ᱵᱚᱱᱫ ᱵᱟᱲᱟ ᱞᱟᱜᱼᱟ ᱯᱟᱞᱮ ᱛᱟᱞᱟ ᱠᱚ ᱵᱚᱱᱫ ᱵᱟᱲᱟ ᱞᱟᱜᱼᱟ᱾ ᱵᱚᱱᱫ ᱫᱚ ᱵᱟᱝᱟ, ᱰᱷᱮᱨᱚᱜ ᱠᱟᱱᱟ ᱥᱮ, ᱫᱤᱱ ᱜᱮ ᱦᱮᱡ ᱫᱚ ᱦᱮᱡ ᱠᱟᱱᱟ, ᱦᱳᱲᱳ ᱴᱟᱠᱟ ᱞᱮ ᱱᱟᱯᱟᱢ ᱟᱠᱟᱱᱟ᱾ ᱟᱞᱮ ᱦᱚᱸ ᱠᱟᱞᱮ ᱱᱟᱯᱟᱢ, ᱤᱧᱟᱹᱜ ᱵᱚᱪᱷᱚᱨ ᱫᱤᱱ ᱦᱮᱡ ᱮᱱᱟ, ᱯᱮᱭᱟ ᱠᱷᱟᱱᱛᱟ, 360 ᱴᱟᱠᱟ᱾ ᱟᱢᱟᱨ 200 ᱢᱟᱲᱟᱝ ᱨᱮᱭᱟᱜ᱾ ᱟᱫᱚ ᱵᱟᱹᱜᱤ ᱦᱚᱴᱚᱣᱟᱜ ᱥᱮ ᱤᱫᱤᱭᱟᱹᱧ? ᱵᱟᱝᱟ, ᱤᱫᱤ ᱨᱩᱣᱟᱹᱲ ᱵᱤᱱ, ᱛᱚᱵᱮ ᱡᱮ ᱟᱹᱵᱤᱱ ᱦᱚᱸ ᱫᱟᱭᱤᱛᱛᱚ, ᱤᱧ ᱦᱚᱸ ᱢᱟᱲᱟᱝ ᱠᱚ ᱢᱮᱱᱟᱜ ᱜᱮᱫᱚ᱾ ᱦᱳᱭ ᱛᱚ᱾ ᱢᱟᱲᱟᱝ ᱠᱚ ᱢᱮᱱᱟᱜ ᱜᱮᱫᱚ, ᱢᱤᱫ ᱫᱷᱟᱣ ᱨᱮ ᱮᱢᱚᱜ ᱵᱤᱱ, ᱵᱟᱹᱜᱤ ᱦᱚᱴᱚ ᱞᱤᱧ, ᱛᱤᱱᱟᱹᱜ ᱞᱤᱧ ᱟᱥᱮᱱ ᱵᱟᱲᱟᱭᱟ? ᱦᱳᱭ᱾ ᱟᱭᱳ ᱦᱟᱢᱟᱞᱚᱜ ᱠᱟᱱᱟ᱾ ᱚᱱᱟ ᱦᱚᱸ ᱴᱷᱤᱠ ᱜᱮᱭᱟ᱾ ᱤᱧ ᱫᱚ ᱦᱩᱱᱟᱹᱝ ᱴᱷᱤᱠ ᱜᱮ ᱮᱢ ᱠᱮᱫ ᱜᱮᱭᱟᱹᱧ᱾ ᱤᱱᱟᱹ ᱱᱟᱯᱟᱢ ᱠᱟᱞᱮ ᱱᱟᱯᱟᱢ ᱞᱮᱱᱟ ᱪᱤ᱾ ᱱᱟᱯᱟᱢ ᱠᱟᱱᱟ ᱜᱮ ᱡᱚᱛᱚ ᱮᱠᱷᱮᱱ ᱱᱟᱣᱟ ᱞᱩᱜᱽᱲᱤ ᱠᱚ, ᱱᱤᱭᱟᱹ ᱦᱟᱛᱮᱱ ᱨᱮᱭᱟᱜ ᱞᱩᱜᱽᱲᱤ ᱠᱚ᱾ ᱤᱱᱟᱹ ᱠᱚ ᱢᱮᱱᱟ, ᱤᱧ ᱫᱚ ᱚᱠᱟᱛᱮ ᱠᱟᱱᱟ ᱪᱤᱠᱟᱹᱭᱟ? ᱟᱞᱮ ᱠᱚᱫᱚ ᱵᱟᱞᱮ ᱟᱹᱠᱷᱨᱤᱧ ᱫᱟᱲᱮᱭᱟᱜᱼᱟ᱾ ᱮᱰᱤᱴ ᱠᱚᱫᱚ ᱵᱟᱝ, ᱦᱟᱹᱱᱤ ᱱᱟᱭ ᱠᱮᱢᱨᱟ ᱵᱚᱱᱫᱚ ᱪᱤᱠᱟᱹᱛᱮ? ᱱᱤᱛᱚᱜ ᱫᱚ ᱱᱟᱦᱟᱜ ᱱᱚᱜᱼᱚᱭ ᱴᱩᱴᱠᱩ ᱱᱟᱦᱟᱜ ᱤᱧ ᱥᱮᱴᱮᱨ ᱟᱠᱟᱱᱟ᱾ ᱟᱨ ᱱᱚᱰᱮ ᱱᱟᱦᱟᱜ ᱱᱤᱛᱚᱜ ᱫᱚᱧ ᱮᱢᱟ ᱠᱚ ᱞᱟᱹᱜᱤᱫ᱾ ᱠᱩᱲᱤᱭᱟᱹ ᱫᱚ᱾ ᱱᱚᱜᱼᱚ ᱱᱚᱣᱟ ᱫᱚ ᱵᱟᱝ ᱠᱟᱱᱟ ᱥᱮ? ᱵᱟᱨᱭᱟᱧ ᱮᱢ ᱞᱮᱫ ᱫᱚ ᱵᱟᱹᱵᱩ ᱛᱚᱵᱮ᱾ ᱦᱳᱭ ᱛᱚ, ᱚᱠᱟ ᱠᱟᱱᱟ? ᱚᱱᱟ ᱜᱮ ᱤᱧ ᱢᱟᱧ ᱦᱤᱲᱤᱧ᱾ ᱦᱮᱸ᱾ ᱦᱳᱭ, ᱦᱳᱭ᱾ ᱟᱨ? ᱟᱨ ᱱᱚᱜᱼᱚᱭ᱾ ᱦᱳᱭ᱾ ᱟᱫᱚ ᱱᱩᱭ ᱫᱚ ᱵᱟᱝ ᱠᱟᱱᱟ ᱛᱚᱵᱮ᱾ ᱦᱳᱭ᱾ ᱱᱩᱭ ᱚᱠᱚᱭᱤᱡ ᱠᱟᱱᱟ? ᱫᱤᱜᱷᱤ ᱨᱤᱱᱤᱡ ᱠᱟᱱᱟ᱾ ᱚᱞ ᱟᱠᱟᱫ ᱛᱟᱢ ᱫᱚᱭ᱾ ᱮᱱᱟᱝ ᱜᱮᱥᱮ ᱚᱞ ᱟᱠᱟᱫ, ᱱᱤᱛᱚᱜ ᱵᱟᱭ ᱚᱞ ᱟᱠᱟᱫ ᱫᱚ᱾ ᱦᱳᱭ᱾ ᱵᱟᱝ᱾ ᱟᱫᱚ ᱚᱱᱠᱟ ᱛᱮ ᱦᱮᱱᱟᱜ ᱠᱤᱱᱟ ᱦᱟᱸᱜ᱾ ᱟᱨ ᱱᱩᱭ ᱥᱮ? ᱦᱳᱭ᱾ ᱪᱩᱴᱠᱩ ᱚᱞ ᱟᱠᱟᱫ ᱫᱚᱭ᱾ ᱯᱩᱭᱥᱟᱹ ᱫᱚ 30 ᱴᱟᱠᱟ᱾ ᱦᱚᱞᱟ ᱦᱟᱴᱤᱧ ᱪᱟᱞᱟᱣᱮᱱᱟ, ᱪᱟᱵᱟ 30 ᱴᱟᱠᱟ ᱦᱩᱱᱟᱹᱝ ᱤᱧ ᱮᱢᱟ ᱫᱮᱭᱟ᱾ ᱦᱚᱸ, ᱴᱷᱤᱠ ᱜᱮᱭᱟ᱾ ᱦᱮᱡ ᱵᱟᱲᱟᱜ ᱠᱟᱱ ᱜᱮᱫᱚ ᱦᱟᱸᱜ᱾ ᱦᱚᱸ, ᱦᱤᱡᱩᱜ ᱠᱟᱱ ᱜᱮᱭᱟ ᱱᱟᱦᱟᱜ ᱟᱨᱦᱚᱸ᱾ ᱟᱨᱦᱚᱸᱧ ᱦᱤᱡᱩᱜ ᱠᱟᱱ ᱜᱮᱭᱟ ᱱᱟᱦᱟᱜ᱾ ᱢᱟ ᱵᱮᱴᱟ, ᱢᱟ, ᱨᱟᱠᱟᱵ ᱠᱟᱭ ᱢᱮ, ᱠᱷᱟᱛᱟ ᱥᱟᱵ ᱠᱟᱛᱮ᱾ ᱞᱩᱜᱽᱲᱤᱡ ᱮᱢ ᱞᱟᱜᱼᱟ, 120 ᱴᱟᱠᱟᱭ ᱦᱟᱛᱟᱣ ᱩᱱ ᱫᱤᱱ ᱠᱷᱚᱱ ᱜᱮ᱾ ᱢᱟᱲᱟᱝ ᱢᱟᱲᱟᱝ ᱫᱚ 100 ᱴᱟᱠᱟ᱾ ᱦᱳᱭ, ᱡᱚᱛᱚᱣᱟᱜ ᱜᱮ ᱫᱟᱢ ᱤᱫᱤᱭᱮᱱᱟ ᱱᱮᱛᱟᱨ ᱢᱟ᱾ ᱦᱳᱭ, ᱚᱱᱠᱟ ᱜᱮ᱾ ᱠᱚᱭᱚᱜ ᱠᱮᱫ ᱫᱚ᱾ ᱦᱮᱸ? ᱱᱤᱛᱚᱜ ᱫᱚ ᱱᱚᱛᱮ᱾ ᱱᱚᱜᱼᱚᱭ ᱱᱟᱦᱟᱜ ᱱᱤᱛᱚᱜ ᱫᱚ ᱚᱲᱟᱜ ᱤᱧ ᱨᱩᱣᱟᱹᱲ ᱦᱮᱡ ᱮᱱ ᱛᱟᱵᱚᱣᱟ᱾ ᱟᱨ ᱯᱮ ᱧᱮᱞ ᱫᱟᱲᱮᱭᱟᱜ ᱠᱟᱱᱟ ᱱᱚᱜᱼᱚᱭ ᱜᱟᱹᱰᱤ ᱨᱮ ᱱᱚᱜᱼᱚᱭ ᱱᱟᱦᱟᱜ ᱜᱮᱴ ᱤᱧ ᱟᱹᱜᱩ ᱟᱠᱟᱫᱼᱟ᱾ ᱟᱨ ᱱᱚᱜᱼᱚᱭ ᱱᱟᱦᱟᱜ ᱱᱚᱣᱟ ᱠᱚᱫᱚ ᱦᱟᱸᱜ ᱵᱟᱝ ᱪᱟᱵᱟ ᱞᱮᱱᱟ᱾ ᱱᱚᱜᱼᱚᱭ ᱥᱟᱨᱮᱡ ᱟᱠᱟᱱᱟ ᱱᱟᱦᱟᱜ᱾ ᱮᱱᱟᱝ ᱯᱮ ᱧᱮᱞ ᱞᱮᱫ ᱛᱟᱵᱚᱣᱟ ᱛᱤᱱᱟᱹᱜ ᱰᱷᱮᱨᱤᱧ ᱤᱫᱤ ᱞᱮᱜᱼᱟ, ᱟᱨ ᱱᱤᱛᱚᱜ ᱫᱚ ᱦᱟᱸᱜ ᱱᱮᱜᱼᱮ ᱱᱤᱱᱟᱹᱜ ᱤᱧ ᱥᱟᱨᱮᱡ ᱟᱹᱜᱩ ᱟᱠᱟᱫᱼᱟ᱾ ᱢᱟᱛᱠᱚᱢ ᱦᱟᱞᱟᱝ ᱦᱚᱲ ᱠᱚᱠᱚ ᱪᱟᱞᱟᱣ ᱟᱠᱟᱱᱟ ᱛᱚ, ᱟᱫᱚ ᱵᱟᱹᱧ ᱧᱟᱢ ᱞᱮᱫ ᱠᱚᱣᱟ, ᱚᱱᱟᱛᱮ ᱱᱟᱦᱟᱜ ᱱᱚᱣᱟ ᱫᱚᱧ ᱥᱟᱨᱮᱡ ᱨᱩᱣᱟᱹᱲ ᱟᱠᱟᱫᱼᱟ ᱱᱟᱦᱟᱜ᱾ ᱱᱚᱜᱼᱚᱭ ᱯᱮ ᱧᱮᱞᱮᱫᱼᱟ᱾ ᱱᱚᱜᱼᱚᱭ ᱱᱟᱦᱟᱜ ᱱᱩᱱᱟᱹᱜ ᱰᱷᱮᱨ ᱜᱷᱮᱸᱴ ᱟᱹᱜᱩ ᱟᱠᱟᱫᱟᱹᱧ᱾ ᱟᱨ ᱱᱚᱜᱼᱚᱭ ᱯᱮ ᱧᱮᱞ ᱠᱮᱫ ᱛᱟᱵᱚᱣᱟ ᱱᱚᱜᱼᱚ ᱱᱚᱝᱠᱟ ᱵᱷᱤᱰᱤᱭᱳ ᱢᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱣᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱜᱚᱰ ᱡᱚᱦᱟᱨ᱾